ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱛᱮᱦᱮᱧ ᱱᱚᱣᱟ ᱵᱷᱤᱰᱤᱭᱳ ᱦᱚᱛᱮ ᱛᱮᱧ ᱞᱟᱹᱭ ᱟᱵᱚᱱᱟ ᱡᱮ ᱤᱧ ᱴᱷᱮᱡ ᱥᱤᱠᱟᱨᱤᱯᱟᱲᱟ ᱠᱷᱚᱱ ᱢᱤᱫ ᱦᱚᱲᱮ ᱯᱷᱳᱱ ᱞᱮᱫᱟ ᱟᱨ ᱩᱱᱤ ᱫᱚ ᱱᱚᱣᱟ ᱜᱮᱭ ᱢᱮᱛᱟᱫᱤᱧᱟ ᱡᱮ ᱚᱞ ᱪᱤᱠᱤ ᱵᱤᱨᱩᱫᱽ ᱨᱮ ᱵᱷᱤᱰᱤᱭᱳᱢ ᱵᱮᱱᱟᱣᱮᱫ ᱠᱟᱱᱟ, ᱪᱮᱫᱟᱜ ᱮᱢ ᱵᱮᱱᱟᱣᱮᱫ ᱠᱟᱱᱟ? ᱥᱟᱱᱛᱟᱞᱤ ᱯᱟᱹᱨᱥᱤ ᱚᱞ ᱪᱤᱠᱤ ᱞᱤᱯᱤ ᱛᱮ ᱟᱹᱰᱤ ᱯᱩᱥᱴᱟᱹᱣ ᱯᱩᱥᱴᱟᱹᱣ ᱚᱞᱚᱜ ᱠᱟᱱᱟ ᱥᱮ ᱯᱟᱲᱦᱟᱜ ᱠᱟᱱᱟ, ᱢᱮᱱᱠᱷᱟᱱ ᱟᱢ ᱚᱞ ᱪᱤᱠᱤᱢ ᱵᱤᱨᱩᱫᱮᱫ ᱠᱟᱱᱟ, ᱪᱮᱫᱟᱜ ᱮᱢ ᱵᱤᱨᱩᱫᱮᱫ ᱠᱟᱱᱟ? ᱱᱚᱣᱟ ᱠᱟᱛᱷᱟ ᱤᱧᱮ ᱢᱮᱛᱟᱫᱤᱧᱟ᱾ ᱢᱮᱱᱠᱷᱟᱱ ᱱᱚᱣᱟ ᱠᱟᱛᱷᱟ ᱨᱮ ᱤᱧ ᱦᱚᱸ ᱢᱤᱫ ᱵᱟᱨ ᱩᱱᱤ ᱠᱩᱠᱞᱤᱧ ᱫᱚᱦᱚ ᱠᱮᱫᱟ ᱩᱱᱤ ᱴᱷᱮᱡ, ᱢᱮᱛᱟᱫᱮᱭᱟᱹᱧ, "ᱦᱮᱸᱫᱟ ᱵᱟᱹᱵᱩ, ᱟᱢ ᱫᱚ ᱛᱤᱱᱟᱹᱜ ᱮᱢ ᱯᱟᱲᱦᱟᱣ ᱠᱟᱫᱟ?" ᱟᱫᱚ ᱩᱱᱤ ᱫᱚᱭ ᱢᱮᱱ ᱠᱮᱫᱟ, "ᱤᱧ ᱫᱚ ᱟᱛᱳ ᱥᱠᱩᱞ ᱦᱟᱹᱵᱤᱡ ᱜᱤᱧ ᱯᱟᱲᱦᱟᱣ ᱠᱟᱫᱟ᱾" ᱥᱟᱶᱛᱮ ᱟᱨᱦᱚᱸᱧ ᱠᱩᱞᱤ ᱠᱮᱫᱮᱭᱟ, "ᱫᱮᱣᱱᱟᱜᱽᱨᱤ ᱞᱤᱯᱤ ᱛᱮ ᱥᱟᱱᱛᱟᱞᱤ ᱯᱩᱛᱷᱤ ᱠᱚ ᱚᱠᱟ ᱢᱮᱱᱟᱜᱼᱟ, ᱚᱱᱟ ᱠᱚᱢ ᱯᱟᱲᱦᱟᱣ ᱟᱠᱟᱫ ᱜᱮᱭᱟ? ᱥᱮ ᱚᱠᱚᱭ ᱠᱚ ᱚᱱᱚᱞᱤᱭᱟᱹᱣᱟᱜ ᱚᱠᱟ ᱠᱚ ᱠᱟᱹᱦᱱᱤᱢ ᱯᱟᱲᱦᱟᱣ ᱠᱟᱫᱟ?" ᱢᱮᱱᱠᱷᱟᱱ ᱩᱱᱤ ᱡᱚᱵᱟᱵᱮ ᱢᱮᱱ ᱠᱮᱫᱟ, "ᱤᱧ ᱫᱚ ᱫᱮᱣᱱᱟᱜᱽᱨᱤ ᱛᱮ ᱚᱠᱟ ᱯᱩᱛᱷᱤ ᱢᱮᱱᱟᱜ, ᱚᱱᱟ ᱠᱚ ᱯᱩᱛᱷᱤ ᱫᱚ ᱵᱟᱹᱧ ᱯᱟᱲᱦᱟᱣ ᱠᱟᱫᱟ᱾ ᱤᱧ ᱫᱚ ᱚᱠᱟ ᱚᱞ ᱪᱤᱠᱤ ᱞᱤᱯᱤ ᱛᱮ ᱥᱟᱱᱛᱟᱞᱤ ᱯᱩᱛᱷᱤ ᱠᱚ ᱚᱞ ᱠᱟᱫᱟ, ᱚᱱᱟ ᱠᱚᱜᱮᱧ ᱯᱟᱲᱦᱟᱣ ᱠᱟᱫᱟ᱾ ᱟᱨ ᱚᱱᱟ ᱞᱮᱠᱟᱛᱮᱧ ᱵᱟᱰᱟᱭ ᱠᱟᱱᱟ ᱡᱮ ᱚᱞ ᱪᱤᱠᱤ ᱞᱤᱯᱤ ᱛᱮ ᱟᱹᱰᱤ ᱯᱩᱥᱴᱟᱹᱣ, ᱟᱹᱰᱤ ᱢᱚᱡᱽ ᱥᱟᱱᱛᱟᱞᱤ ᱯᱟᱹᱨᱥᱤ ᱚᱞᱚᱜ ᱠᱟᱱᱟ ᱥᱮ ᱯᱟᱲᱦᱟᱜ ᱠᱟᱱᱟ᱾" ᱢᱮᱱᱠᱷᱟᱱ ᱱᱩᱭ ᱦᱚᱲ ᱚᱠᱟ ᱫᱚ ᱮᱠᱮᱱ ᱚᱞ ᱪᱤᱠᱤ ᱞᱤᱯᱤ ᱛᱮ ᱯᱩᱛᱷᱤ ᱠᱚ ᱵᱮᱱᱟᱣ ᱟᱠᱟᱫ, ᱚᱱᱟ ᱯᱩᱛᱷᱤ ᱢᱚᱛᱚᱭ ᱯᱟᱲᱦᱟᱣ ᱠᱟᱫᱟ᱾ ᱢᱮᱱᱠᱷᱟᱱ ᱟᱭᱢᱟ ᱥᱟᱱᱛᱟᱞᱤ ᱯᱩᱛᱷᱤ ᱠᱚ ᱢᱮᱱᱟᱜᱼᱟ, ᱞᱟᱹᱴᱩ ᱞᱟᱹᱴᱩ ᱟᱹᱠᱤᱞᱟᱱ ᱦᱚᱲ ᱠᱚ ᱚᱞ ᱠᱟᱫᱟ, ᱢᱮᱱᱠᱷᱟᱱ ᱱᱩᱠᱩᱣᱟᱜ ᱯᱩᱛᱷᱤ ᱫᱚ ᱪᱮᱫ ᱦᱚᱸ ᱵᱟᱭ ᱯᱟᱲᱦᱟᱣ ᱠᱟᱫᱟ᱾ ᱫᱮᱣᱱᱟᱜᱽᱨᱤ ᱛᱮ ᱚᱠᱟ ᱠᱚ ᱚᱞ ᱠᱟᱫ, ᱚᱱᱟ ᱦᱚᱸ ᱵᱟᱭ ᱯᱟᱲᱦᱟᱣ ᱠᱟᱫᱟ᱾ ᱨᱳᱢᱟᱱ ᱞᱤᱯᱤ ᱛᱮ ᱚᱠᱟ ᱠᱚ ᱚᱞ ᱠᱟᱫ, ᱚᱱᱟ ᱦᱚᱸ ᱵᱟᱭ ᱯᱟᱲᱦᱟᱣ ᱠᱟᱫᱟ᱾ ᱢᱮᱱᱠᱷᱟᱱ ᱟᱭᱢᱟ ᱨᱚᱠᱚᱢ ᱯᱩᱛᱷᱤ ᱵᱟᱭ ᱯᱟᱲᱦᱟᱣ ᱠᱟᱫ ᱠᱷᱟᱹᱛᱤᱨ ᱛᱮ ᱱᱩᱭ ᱫᱚ ᱪᱮᱫ ᱮ ᱵᱟᱲᱟᱭᱟ? ᱱᱩᱭ ᱫᱚ ᱚᱠᱟ ᱚᱞ ᱪᱤᱠᱤ ᱯᱩᱛᱷᱤ, ᱚᱱᱟ ᱨᱮᱭᱟᱜ ᱟᱹᱠᱤᱞ ᱜᱮ ᱦᱟᱢᱮᱴ ᱠᱟᱫᱟ ᱟᱨ ᱚᱱᱟ ᱪᱮᱫ ᱞᱮᱠᱟ ᱠᱚ ᱚᱞ ᱠᱟᱫᱟ, ᱚᱱᱟ ᱜᱮᱭ ᱵᱟᱰᱟᱭᱟ᱾ ᱢᱮᱱᱠᱷᱟᱱ ᱱᱚᱝᱠᱟᱱ ᱠᱚᱢ ᱯᱟᱲᱦᱟᱜ ᱦᱚᱲ ᱜᱮ ᱱᱚᱣᱟ ᱚᱞ ᱪᱤᱠᱤ ᱞᱤᱯᱤ ᱞᱟᱹᱜᱤᱫ ᱟᱹᱰᱤ ᱠᱚ ᱫᱚᱱ ᱵᱟᱲᱟᱭ ᱠᱟᱱᱟ ᱟᱨ ᱱᱩᱠᱩ ᱠᱚ ᱦᱚᱲ ᱜᱮᱠᱚ ᱢᱮᱱᱫᱟ, ᱥᱟᱱᱛᱟᱞᱤ ᱯᱟᱹᱨᱥᱤ ᱞᱟᱹᱜᱤᱫ ᱫᱚ ᱚᱞ ᱪᱤᱠᱤ ᱞᱤᱯᱤ ᱠᱟᱱ ᱜᱮᱭᱟ ᱟᱨ ᱱᱚᱣᱟ ᱜᱮ ᱟᱵᱚᱣᱟᱜ ᱞᱤᱯᱤ ᱠᱟᱱᱟ, ᱱᱚᱣᱟ ᱫᱚ ᱥᱟᱱᱛᱟᱞ ᱠᱚᱣᱟᱜ ᱠᱟᱱᱟ, ᱱᱚᱣᱟ ᱜᱮ ᱥᱟᱱᱛᱟᱞᱤ ᱠᱟᱱᱟ, ᱱᱚᱣᱟ ᱠᱟᱛᱷᱟ ᱠᱚ ᱢᱮᱱᱮᱫ ᱠᱟᱱᱟ᱾ ᱢᱮᱱᱠᱷᱟᱱ ᱱᱩᱠᱩ ᱠᱚ ᱦᱚᱲ ᱱᱚᱣᱟ ᱠᱚ ᱨᱮᱭᱟᱜ ᱵᱷᱤᱛᱨᱤ ᱠᱟᱛᱷᱟ ᱵᱟᱠᱚ ᱵᱟᱰᱟᱭᱟ᱾ ᱱᱚᱣᱟ ᱚᱞᱪᱤᱠᱤ ᱨᱮ ᱪᱮᱫ ᱵᱷᱩᱞ ᱢᱮᱱᱟᱜᱼᱟ, ᱪᱮᱫ ᱵᱟᱝ ᱯᱩᱥᱴᱟᱹᱜ ᱠᱟᱱᱟ ᱱᱚᱣᱟ ᱚᱞᱪᱤᱠᱤ ᱞᱤᱯᱤ ᱛᱮ, ᱱᱚᱣᱟ ᱠᱚᱫᱚ ᱪᱮᱫ ᱦᱚᱸ ᱵᱟᱠᱚ ᱵᱟᱰᱟᱭᱟ᱾ ᱪᱮᱫᱟᱜ ᱡᱮ ᱱᱩᱠᱩ ᱠᱚ ᱦᱚᱲ ᱫᱚ ᱚᱠᱟ ᱫᱮᱣᱱᱟᱜᱽᱨᱤ ᱥᱮ ᱨᱳᱢᱟᱱ ᱞᱤᱯᱤ ᱛᱮᱭᱟᱜ ᱯᱩᱛᱷᱤ ᱠᱚ ᱪᱮᱫ ᱜᱮ ᱵᱟᱠᱚ ᱯᱟᱲᱦᱟᱣ ᱠᱟᱫᱟ᱾ ᱟᱨ ᱱᱚᱣᱟ ᱠᱷᱟᱹᱛᱤᱨ ᱛᱮᱜᱮ ᱵᱟᱠᱚ ᱵᱟᱰᱟᱭ ᱠᱟᱱᱟ᱾ ᱟᱨ ᱱᱩᱠᱩ ᱫᱚ ᱮᱠᱮᱱ 5-6 ᱠᱞᱟᱥ ᱯᱟᱲᱦᱟᱣ ᱣᱟᱞᱟ ᱦᱚᱲ ᱠᱟᱱᱟ ᱠᱚ᱾ ᱟᱨ ᱱᱩᱠᱩ ᱠᱚ ᱦᱚᱲ ᱜᱮ ᱞᱟᱹᱴᱩ ᱞᱟᱹᱴᱩ ᱚᱞᱚᱜ ᱯᱟᱲᱦᱟᱜ ᱦᱚᱲ ᱠᱚ ᱚᱞᱪᱤᱠᱤ ᱥᱮ ᱱᱚᱣᱟ ᱥᱟᱱᱛᱟᱞᱤ ᱯᱟᱹᱨᱥᱤ ᱞᱟᱹᱜᱤᱫ ᱟᱹᱠᱤᱞ ᱠᱚ ᱦᱟᱹᱴᱤᱧ ᱟᱠᱚ ᱠᱟᱱᱟ, ᱟᱹᱠᱤᱞ ᱠᱚ ᱮᱢᱟ ᱠᱚ ᱠᱟᱱᱟ᱾ ᱱᱚᱝᱠᱟ ᱞᱮᱠᱟᱛᱮ ᱤᱭᱩᱴᱩᱵᱽ ᱦᱚᱛᱮ ᱛᱮ ᱵᱟᱰᱟᱭ ᱠᱟᱱᱟ ᱥᱮ ᱤᱭᱩᱴᱩᱵᱽ ᱨᱮ ᱧᱮᱞᱚᱜ ᱠᱟᱱᱟ, ᱚᱠᱟ ᱫᱚ ᱥᱤᱫᱩ ᱠᱟᱹᱱᱦᱩ ᱤᱭᱩᱱᱤᱵᱷᱟᱨᱥᱤᱴᱤ ᱨᱮᱱ ᱯᱟᱲᱦᱟᱜ ᱠᱚᱲᱟ ᱠᱩᱲᱤ ᱠᱚ, ᱱᱩᱠᱩ ᱠᱚ ᱦᱚᱲ ᱦᱚᱸᱠᱚ ᱮᱜᱮᱨ ᱟᱹᱪᱩᱜ ᱠᱟᱱᱟ, ᱱᱩᱠᱩ ᱠᱚ ᱦᱚᱲ ᱦᱚᱸᱠᱚ ᱟᱠᱚ ᱠᱚ ᱚᱯᱚᱢᱟᱱᱮᱫ ᱠᱚᱣᱟ, ᱢᱮᱛᱟ ᱠᱚ ᱠᱟᱱᱟ ᱠᱚ, "ᱪᱮᱫ ᱠᱚ ᱯᱟᱲᱦᱟᱜ ᱠᱟᱱᱟ ᱥᱤᱫᱩ ᱠᱟᱹᱱᱦᱩ ᱤᱭᱩᱱᱤᱵᱷᱟᱨᱥᱤᱴᱤ ᱨᱮᱫᱚ? ᱚᱞ ᱪᱤᱠᱤ ᱠᱚ ᱵᱤᱨᱳᱫᱷ ᱫᱟ, ᱚᱠᱟ ᱞᱮᱠᱟᱱ ᱥᱴᱩᱰᱮᱱᱴ ᱠᱟᱱᱟ ᱠᱚ?" ᱱᱚᱣᱟ ᱠᱚ ᱢᱮᱛᱟ ᱠᱚ ᱠᱟᱱᱟ᱾ ᱢᱮᱱᱠᱷᱟᱱ ᱱᱩᱠᱩ ᱠᱚ ᱨᱤᱥᱟᱨᱪ ᱮᱫ ᱠᱟᱱᱟ, ᱱᱩᱠᱩ ᱥᱟᱱᱛᱟᱞᱤ ᱵᱤᱥᱚᱭ ᱱᱤᱭᱮ ᱠᱚ ᱯᱟᱲᱦᱟᱜ ᱠᱟᱱᱟ, ᱢᱮᱱᱠᱷᱟᱱ ᱱᱩᱠᱩ ᱠᱚ ᱛᱟᱨᱫᱷᱟᱢ ᱦᱚᱪᱚᱜ ᱠᱟᱱᱟ᱾ ᱟᱫᱚ ᱱᱩᱠᱩ ᱠᱚ ᱦᱚᱲ ᱫᱚ ᱪᱮᱫ ᱮᱢ ᱢᱮᱛᱟᱭᱟ? ᱱᱩᱠᱩ ᱠᱚ ᱦᱚᱲ ᱫᱚ ᱚᱠᱚᱭ, ᱚᱱᱮ ᱠᱚ ᱢᱮᱱᱟ, ᱛᱟᱞᱟ ᱠᱟᱸᱰᱟ ᱫᱟᱜ ᱫᱚ ᱪᱷᱤᱞᱠᱟᱹ ᱪᱷᱤᱞᱠᱤ ᱦᱤᱨᱤᱡᱚᱜ ᱜᱮᱭᱟ᱾ ᱟᱨ ᱱᱚᱝᱠᱟ ᱜᱮ ᱱᱩᱠᱩ ᱫᱚ ᱛᱟᱞᱟ ᱠᱟᱸᱰᱟ ᱫᱟᱜ ᱞᱮᱠᱟᱱ ᱦᱚᱲ ᱠᱟᱱᱟ ᱠᱚ᱾ ᱱᱩᱠᱩᱣᱟᱜ ᱟᱹᱠᱤᱞ ᱫᱚ ᱟᱹᱰᱤ ᱠᱚᱢ ᱜᱮᱛᱟ ᱠᱚᱣᱟ᱾ ᱟᱨ ᱱᱩᱠᱩ ᱠᱚ ᱦᱚᱲ ᱜᱮᱠᱚ ᱫᱚᱱ ᱵᱟᱲᱟᱭᱮᱫ ᱠᱟᱱᱟ᱾ ᱟᱨ ᱚᱞ ᱪᱤᱠᱤ, ᱚᱞ ᱪᱤᱠᱤ ᱨᱚᱲ ᱠᱟᱛᱮ ᱫᱤᱥᱚᱢ ᱦᱚᱲ ᱱᱚᱣᱟ ᱠᱚ ᱯᱟᱲᱦᱟᱣ ᱦᱚᱪᱚ ᱠᱚ ᱞᱟᱹᱜᱤᱫ ᱱᱚᱣᱟ ᱠᱚ ᱢᱮᱛᱟ ᱠᱚ ᱠᱟᱱᱟ, ᱚᱞ ᱪᱤᱠᱤ ᱫᱚ ᱟᱵᱚᱣᱟᱜ ᱠᱟᱱᱟ, ᱚᱞ ᱪᱤᱠᱤ ᱫᱚ ᱱᱚᱣᱟ ᱛᱮᱜᱮ ᱥᱟᱱᱛᱟᱲ ᱥᱚᱢᱟᱡᱽ ᱞᱟᱦᱟᱜᱼᱟ, ᱱᱚᱝᱠᱟᱱᱟᱜ ᱟᱭᱢᱟ ᱠᱟᱛᱷᱟ ᱠᱚ ᱢᱮᱛᱟ ᱠᱚ ᱠᱟᱱᱟ᱾ ᱵᱷᱟᱨᱚᱛ ᱫᱤᱥᱚᱢ ᱟᱡᱟᱫ ᱞᱟᱦᱟ ᱠᱷᱚᱱ ᱡᱚᱛᱚ ᱠᱷᱚᱱ ᱞᱟᱦᱟᱨᱮ ᱵᱟᱝᱞᱟ ᱞᱤᱯᱤ ᱛᱮ ᱥᱟᱱᱛᱟᱞᱤ ᱯᱟᱹᱨᱥᱤ ᱠᱚ ᱚᱞ ᱞᱮᱫᱟ᱾ ᱤᱱᱟᱹ ᱠᱟᱛᱮ ᱨᱳᱢᱟᱱ ᱞᱤᱯᱤ ᱛᱮᱠᱚ ᱚᱞ ᱩᱪᱟᱹᱲ ᱠᱮᱫᱟ᱾ ᱟᱨ ᱥᱟᱶᱛᱮ ᱱᱤᱛᱚᱜ ᱫᱮᱣᱱᱟᱜᱽᱨᱤ ᱞᱤᱯᱤ ᱛᱮ ᱡᱷᱟᱲᱠᱷᱚᱸᱰ ᱥᱚᱨᱠᱟᱨ ᱦᱚᱛᱮ ᱛᱮ ᱯᱟᱲᱦᱟᱣ ᱪᱟᱞᱟᱜ ᱠᱟᱱᱟ᱾ ᱥᱚᱨᱠᱟᱨ ᱦᱚᱛᱮ ᱛᱮ ᱫᱮᱣᱱᱟᱜᱽᱨᱤ ᱞᱤᱯᱤ ᱛᱮ ᱥᱟᱱᱛᱟᱞᱤ ᱯᱟᱲᱦᱟᱣ ᱪᱟᱞᱟᱜ ᱠᱟᱱᱟ᱾ ᱢᱮᱱᱠᱷᱟᱱ ᱱᱩᱠᱩ ᱚᱞ ᱪᱤᱠᱤ ᱠᱩᱥᱤᱭᱟᱜ ᱦᱚᱲ, ᱱᱩᱠᱩ ᱠᱚ ᱢᱮᱱᱫᱟ, ᱫᱮᱣᱱᱟᱜᱽᱨᱤ ᱞᱤᱯᱤ ᱫᱚ ᱚᱪᱚᱜ ᱦᱩᱭᱩᱜᱼᱟ, ᱱᱤᱛᱚᱜ ᱥᱟᱱᱛᱟᱞᱤ ᱯᱟᱹᱨᱥᱤ ᱚᱞ ᱪᱤᱠᱤ ᱞᱤᱯᱤ ᱛᱮ ᱯᱟᱲᱦᱟᱜ ᱦᱩᱭᱩᱜᱼᱟ, ᱱᱚᱣᱟ ᱠᱟᱛᱷᱟ ᱠᱚ ᱢᱮᱱᱮᱫ ᱠᱟᱱᱟ᱾ ᱟᱨ ᱱᱚᱣᱟ ᱜᱮ ᱜᱚᱴᱟ ᱠᱚ ᱯᱨᱚᱪᱟᱨ ᱯᱟᱥᱱᱟᱣ ᱨᱮᱠᱚ ᱞᱟᱜᱟᱣ ᱠᱟᱱᱟ᱾ ᱟᱨ ᱱᱚᱝᱠᱟ ᱞᱮᱠᱟᱨᱮ ᱱᱚᱰᱮᱱ ᱠᱚ ᱦᱚᱲ, ᱚᱠᱚᱭ ᱥᱟᱱᱛᱟᱞ ᱯᱟᱨᱜᱟᱱᱟ ᱨᱮᱱ ᱦᱚᱲ ᱫᱚ ᱱᱚᱣᱟ ᱠᱚ ᱵᱩᱡᱽ ᱴᱷᱤᱠ ᱠᱟᱫᱟ ᱡᱮ ᱚᱞ ᱪᱤᱠᱤ ᱵᱷᱩᱞ ᱜᱮᱭᱟ, ᱟᱨ ᱱᱚᱣᱟ ᱞᱮᱠᱟᱛᱮ ᱚᱞ ᱪᱤᱠᱤ ᱟᱹᱰᱤ ᱠᱚ ᱵᱤᱨᱳᱫᱮᱫ ᱠᱟᱱᱟ, ᱱᱚᱰᱮ ᱵᱟᱠᱚ ᱯᱟᱲᱦᱟᱣ ᱵᱟᱠᱚ ᱪᱟᱹᱞᱩ ᱦᱚᱪᱚᱭᱟ, ᱱᱚᱣᱟ ᱠᱚ ᱠᱩᱨᱩᱢᱩᱴᱩᱭᱮᱫ ᱠᱟᱱᱟ ᱟᱨ ᱱᱚᱣᱟ ᱪᱟᱞᱟᱜ ᱠᱟᱱᱟ ᱱᱚᱰᱮ᱾ ᱢᱮᱱᱠᱷᱟᱱ ᱚᱠᱚᱭ ᱩᱱᱤ ᱤᱧ ᱴᱷᱮᱡ ᱚᱠᱚᱭᱴᱟᱜ ᱠᱚᱲᱟ ᱦᱚᱲᱮ ᱯᱷᱳᱱ ᱞᱮᱫ, ᱩᱱᱤ ᱢᱮᱱ ᱠᱮᱫᱟ ᱡᱮ ᱫᱮᱣᱱᱟᱜᱽᱨᱤ ᱞᱤᱯᱤ ᱛᱮᱫᱚ ᱥᱟᱱᱛᱟᱞᱤ ᱯᱟᱹᱨᱥᱤ ᱯᱩᱥᱴᱟᱹᱣ ᱯᱩᱥᱴᱟᱹᱣ ᱵᱟᱝ ᱚᱞᱚᱜ ᱠᱟᱱᱟ᱾ ᱢᱮᱱᱠᱷᱟᱱ ᱱᱚᱰᱮ ᱫᱮᱣᱱᱟᱜᱽᱨᱤ ᱞᱤᱯᱤ ᱛᱮ ᱥᱟᱱᱛᱟᱞᱤ ᱯᱟᱲᱦᱟᱣ ᱪᱟᱞᱟᱜ ᱠᱟᱱᱟ, ᱱᱚᱣᱟ ᱫᱚᱭ ᱦᱩᱫᱤᱥᱮᱫ ᱠᱟᱱ ᱵᱟᱝ ᱫᱚ ᱵᱟᱭ ᱦᱩᱫᱤᱥᱮᱫ ᱠᱟᱱ᱾ ᱡᱩᱫᱤ ᱯᱩᱥᱴᱟᱹᱣ ᱯᱩᱥᱴᱟᱹᱣ ᱵᱟᱝ ᱚᱞᱚᱜ ᱠᱷᱟᱡ, ᱵᱟᱝ ᱯᱟᱲᱦᱟᱜ ᱠᱷᱟᱡ, ᱛᱚᱵᱮ ᱪᱤᱠᱟᱹᱛᱮ ᱱᱚᱰᱮ ᱡᱷᱟᱲᱠᱷᱚᱸᱰ ᱥᱚᱨᱠᱟᱨ ᱱᱚᱣᱟ ᱫᱮᱣᱱᱟᱜᱽᱨᱤ ᱞᱤᱯᱤ ᱛᱮ ᱯᱟᱲᱦᱟᱣᱮ ᱪᱟᱹᱞᱩ ᱟᱠᱟᱫᱟ ᱥᱮ ᱪᱟᱞᱟᱜ ᱠᱟᱱᱟ? ᱟᱨᱦᱚᱸ ᱩᱱᱤ ᱤᱧ ᱴᱷᱮᱡ ᱠᱩᱠᱞᱤᱭ ᱫᱚᱦᱚ ᱠᱮᱫᱟ, "ᱫᱮᱣᱱᱟᱜᱽᱨᱤ ᱞᱤᱯᱤ ᱛᱮ ᱜᱟᱹᱭ ᱫᱚ ᱪᱮᱫ ᱞᱮᱠᱟᱢ ᱚᱞᱟ?" ᱟᱫᱚ ᱤᱧᱤᱧ ᱢᱮᱛᱟ ᱫᱮᱭᱟ, ᱜᱟ ᱟᱠᱟᱨ ᱟᱨ ᱞᱟᱛᱟᱨ ᱨᱮ ᱴᱩᱰᱟᱹᱜ ᱞᱟᱜᱟᱣ ᱠᱟᱛᱮ ᱟᱭᱟ, ᱜᱟᱹᱭ, ᱱᱚᱝᱠᱟ ᱚᱞᱚᱜ ᱠᱟᱱᱟ᱾ ᱢᱮᱱᱠᱷᱟᱱ ᱱᱩᱭ ᱟᱨᱦᱚᱸ ᱠᱩᱠᱞᱤᱭ ᱫᱚᱦᱚ ᱠᱮᱫᱟ ᱡᱮ, "ᱴᱩᱰᱟᱹᱜ ᱫᱚ ᱚᱠᱟ ᱠᱷᱚᱱᱮᱢ ᱟᱹᱜᱩ ᱠᱮᱫᱟ?" ᱟᱫᱚᱧ ᱢᱮᱛᱟ ᱫᱮᱭᱟ, ᱱᱚᱣᱟ ᱫᱮᱣᱱᱟᱜᱽᱨᱤ ᱞᱤᱯᱤ ᱜᱮ ᱢᱚᱰᱤᱯᱷᱟᱭ ᱠᱟᱫᱟ ᱠᱚ, ᱢᱚᱰᱤᱯᱷᱟᱭ ᱠᱟᱛᱮ ᱱᱚᱣᱟ ᱫᱚ ᱦᱟᱸᱰᱮ ᱱᱟᱰᱮ ᱴᱟᱰᱟᱜ ᱴᱩᱰᱟᱹᱜ ᱦᱟᱞᱟᱝ ᱠᱚ ᱞᱟᱜᱟᱣ ᱠᱟᱛᱮ ᱱᱚᱣᱟ ᱠᱚ ᱚᱞᱚᱜ ᱞᱟᱹᱜᱤᱫ ᱠᱚ ᱵᱮᱱᱟᱣ ᱠᱟᱫᱟ᱾ ᱢᱮᱱᱠᱷᱟᱱ ᱱᱩᱭ ᱫᱚ ᱱᱚᱣᱟ ᱵᱟᱭ ᱠᱩᱥᱤᱭᱟᱜ ᱠᱟᱱᱟ, ᱥᱮ ᱱᱚᱣᱟ ᱫᱚᱭ ᱢᱮᱱᱫᱟ ᱱᱚᱝᱠᱟ ᱫᱚ ᱵᱟᱝ ᱦᱩᱭᱩᱜ ᱡᱟᱹᱨᱩᱲ ᱠᱟᱱᱟ᱾ ᱢᱮᱱᱠᱷᱟᱱ ᱩᱱᱤ ᱫᱮᱣᱱᱟᱜᱽᱨᱤ ᱞᱤᱯᱤ ᱛᱮᱭᱟᱜ ᱚᱠᱟ ᱯᱩᱛᱷᱤ ᱠᱚ ᱱᱤᱛ ᱦᱟᱹᱵᱤᱡ ᱵᱟᱭ ᱯᱟᱲᱦᱟᱣ ᱠᱟᱫᱟ, ᱪᱮᱫ ᱦᱚᱸ ᱵᱟᱭ ᱵᱟᱰᱟᱭᱟ, ᱟᱨ ᱱᱩᱭᱟᱜ ᱛᱟᱢᱟᱥᱟ, ᱱᱩᱭᱟᱜ ᱟᱹᱰᱤ ᱡᱟᱹᱥᱛᱤ ᱜᱮᱛᱟᱭᱟ᱾ ᱟᱫᱚ ᱦᱚᱸᱜᱼᱚᱭ ᱱᱚᱝᱠᱟᱱ ᱦᱚᱲ ᱜᱮ ᱪᱮᱫ ᱮᱢ ᱢᱮᱛᱟᱭᱟ? ᱟᱫᱚ ᱴᱷᱤᱠ ᱜᱮᱭᱟ, ᱱᱚᱣᱟ ᱵᱷᱤᱰᱤᱭᱳ ᱨᱮᱫᱚ ᱱᱮᱰᱮ ᱦᱟᱹᱵᱤᱡ ᱜᱮ᱾ ᱢᱟ ᱥᱟᱱᱟᱢ ᱠᱚ ᱡᱚᱦᱟᱨ᱾